ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱟᱹᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱛᱚ ᱱᱚᱝᱠᱟ ᱜᱮ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱟᱨ ᱱᱤᱛᱚᱝ ᱫᱚ ᱱᱚᱜᱼᱚᱭ ᱥᱚᱢᱚᱭ ᱠᱚᱫᱚ 7ᱴᱟ ᱦᱩᱭ ᱜᱚᱫ ᱟᱠᱟᱱᱟ ᱟᱨ ᱱᱤᱛᱚᱝ ᱤᱧ ᱢᱤᱱᱟᱹᱧᱟ ᱪᱷᱟᱛᱚ ᱪᱮᱛᱟᱱ ᱨᱮ᱾ ᱛᱚ ᱮᱱᱟᱝ ᱫᱚ ᱛᱟᱦᱮᱱ ᱟᱹᱰᱤ ᱥᱚᱠᱛᱚᱭ ᱠᱩᱲᱦᱟᱹ ᱞᱮᱫ ᱛᱟᱦᱮᱱᱚᱜ, ᱢᱟᱱᱮ ᱚᱱᱠᱟᱭ ᱠᱩᱲᱦᱟᱹ ᱞᱮᱫᱼᱟ ᱡᱮ ᱢᱟᱲᱟᱝ ᱥᱮᱫᱤᱡ ᱤᱱᱟᱹ ᱟᱢ ᱥᱩᱨ ᱨᱮᱱ ᱦᱚᱲ ᱜᱮᱢ ᱧᱮᱞ ᱧᱟᱢ ᱠᱚᱣᱟ, ᱛᱚ ᱯᱩᱨᱟᱹ ᱢᱟᱲᱟᱝ ᱨᱮᱱ ᱩᱛᱟᱹᱨ ᱦᱚᱸ ᱵᱟᱢ ᱧᱮᱞ ᱧᱟᱢ ᱠᱚᱣᱟ ᱟᱨ ᱛᱟᱭᱚᱢ ᱨᱮᱱ ᱩᱛᱟᱹᱨ ᱦᱚᱸ ᱵᱟᱝᱜᱮ, ᱩᱱᱟᱹᱜ ᱥᱚᱠᱛᱚᱭ ᱠᱩᱲᱦᱟᱹ ᱞᱮᱫ ᱛᱟᱦᱮᱱᱚᱜ᱾ ᱠᱷᱟᱱ ᱱᱤᱛᱚᱝ ᱱᱚᱜᱼᱚᱭ ᱵᱮᱲᱟᱭᱮᱱ ᱠᱷᱟᱱ ᱵᱮᱲᱟ ᱢᱟᱱᱮ ᱵᱟᱭ ᱴᱷᱤᱠᱟᱹᱜ ᱠᱟᱱᱟ ᱛᱮᱦᱮᱧᱟᱜ ᱵᱮᱲᱟ ᱫᱚ᱾ ᱮᱱᱟᱝ ᱢᱟ ᱯᱩᱨᱟᱹᱭ ᱠᱩᱲᱦᱟᱹ ᱞᱮᱫᱼᱟ, ᱮᱱᱠᱷᱟᱱ ᱱᱤᱛᱚᱝ ᱱᱚᱜᱼᱚᱭ ᱵᱮᱲᱟ ᱤᱫᱤᱭᱮᱱ ᱠᱷᱟᱱ ᱥᱤᱛᱩᱝ ᱠᱮᱜᱼᱟᱭ, ᱛᱚ ᱚᱱᱠᱟ ᱵᱮᱲᱟ ᱵᱩᱡᱷᱟᱹᱣ ᱮᱱᱟ ᱟᱹᱰᱤ ᱜᱟᱱ, ᱤᱱᱟᱹ 9-10 ᱴᱟ ᱦᱩᱭᱩᱜ ᱠᱟᱱ ᱞᱮᱠᱟ ᱚᱱᱠᱟ ᱵᱩᱡᱷᱟᱹᱜ ᱠᱟᱱᱟ᱾ ᱛᱚ ᱱᱤᱛᱚᱝ ᱱᱚᱜᱼᱚᱭ ᱪᱷᱟᱛᱚ ᱪᱮᱛᱟᱱᱤᱧ ᱦᱮᱡ ᱟᱠᱟᱱᱟ, ᱮᱱᱟᱝ ᱢᱟ ᱢᱚᱨᱱᱤᱝ ᱣᱟᱠ ᱵᱟᱹᱧ ᱪᱟᱞᱟᱣ ᱞᱮᱱᱟ᱾ ᱛᱚ ᱢᱤᱫ ᱰᱚᱸᱰᱮᱠ ᱱᱚᱜᱼᱚᱭ ᱪᱷᱟᱛᱚ ᱪᱮᱛᱟᱱᱤᱧ ᱦᱮᱡ ᱟᱠᱟᱱᱟ, ᱟᱫᱚ ᱱᱚᱰᱮ ᱜᱮ ᱠᱟᱹᱴᱤᱡ ᱡᱚᱜᱚ ᱧᱚᱜᱮᱜ ᱟᱹᱧ᱾ ᱟᱫᱚ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱱᱚᱰᱮ ᱠᱷᱚᱱᱟᱜ ᱜᱤᱧ ᱮᱛᱚᱦᱚᱵᱮᱜᱼᱟ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱛᱟᱵᱚᱱ ᱟᱨ ᱧᱮᱞ ᱦᱚᱪᱚ ᱵᱚᱱᱟᱹᱧ ᱢᱟᱲᱟᱝ ᱥᱮᱱ ᱛᱮᱦᱮᱧᱟᱜ ᱵᱞᱚᱜ ᱵᱷᱤᱰᱤᱭᱳ ᱨᱮ ᱪᱮᱫ ᱠᱚ ᱪᱮᱠᱟ ᱦᱩᱭᱩᱜ ᱠᱟᱱᱟ᱾ ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱥᱟᱵᱥᱠᱨᱟᱭᱤᱵ ᱠᱟᱜ ᱯᱮ᱾ ᱱᱚᱝᱠᱟ ᱠᱩᱲᱦᱟᱹ ᱡᱚᱦᱚᱜ ᱠᱚᱫᱚ ᱥᱮᱛᱟᱜ ᱨᱮ ᱛᱟᱲᱟᱢ ᱵᱟᱲᱟ ᱠᱚᱫᱚ ᱢᱤᱫ ᱫᱷᱟᱣ ᱢᱤᱫ ᱫᱷᱟᱣ ᱫᱚ ᱵᱚᱛᱚᱨ ᱜᱮᱢ ᱵᱩᱡᱷᱟᱹᱣᱟ᱾ ᱛᱚ ᱱᱚᱛᱮ ᱫᱚ ᱩᱱᱟᱹᱜ ᱵᱚᱛᱚᱨ ᱵᱟᱭ ᱵᱩᱡᱷᱟᱹᱜᱼᱟ᱾ ᱫᱤᱥᱚᱢ ᱥᱮᱱ ᱠᱚᱫᱚ, ᱵᱩᱨᱩ ᱫᱤᱥᱚᱢ ᱥᱮᱱ ᱠᱚᱫᱚ ᱟᱹᱰᱤ ᱵᱚᱛᱚᱨᱮᱢ ᱵᱩᱡᱷᱟᱹᱣᱟ, ᱪᱤᱞᱤ ᱦᱚᱸ ᱵᱟᱢ ᱧᱮᱞ ᱧᱟᱢ ᱠᱚᱫᱚ ᱟᱨ ᱴᱟᱴᱠᱟ ᱥᱮᱱ ᱥᱩᱨ ᱠᱟᱛᱮᱫ ᱵᱟᱱᱟ ᱥᱟᱞᱟᱜ ᱠᱚᱢ ᱧᱟᱯᱟᱢ ᱠᱷᱟᱱ᱾ ᱟᱨ ᱱᱮᱛᱟᱨ ᱫᱤᱱ ᱫᱚ ᱚᱱᱠᱟ ᱦᱩᱭ ᱵᱟᱲᱟᱜ ᱜᱮᱭᱟ, ᱵᱟᱱᱟ ᱠᱚ ᱦᱟᱹᱛᱤ ᱠᱚ ᱥᱟᱞᱟᱜ᱾ ᱛᱚ ᱚᱱᱠᱟᱢ ᱥᱟᱢᱟᱝ ᱫᱟᱯᱨᱟᱢ ᱦᱚᱸᱢ ᱥᱮ ᱦᱳᱭ ᱢᱟᱲᱟᱝ ᱢᱟ ᱵᱟᱢ ᱧᱮᱞ ᱧᱟᱢ ᱠᱷᱟᱡ, ᱛᱚ ᱥᱮᱱ ᱥᱩᱨ ᱠᱟᱛᱮᱫ ᱮᱢ ᱧᱟᱢᱮ ᱠᱷᱟᱱ ᱢᱟ ᱚᱠᱟ ᱥᱮᱫ ᱮᱢ ᱫᱟᱹᱲᱟᱢ ᱥᱮᱢ ᱪᱤᱠᱟᱹᱭᱟᱢ᱾ ᱛᱚ ᱟᱨ ᱱᱚᱛᱮ ᱫᱚ ᱚᱱᱠᱟ ᱫᱚ ᱵᱟᱠᱚ ᱧᱟᱢ ᱵᱟᱲᱟᱜᱼᱟ ᱧᱟᱢ ᱠᱚᱫᱚ, ᱮᱱᱛᱮ ᱨᱮᱦᱚᱸ ᱟᱫᱚ ᱛᱮᱦᱮᱧ ᱫᱚ ᱤᱱᱟᱹᱜ ᱥᱚᱠᱛᱚ ᱠᱩᱲᱦᱟᱹ ᱠᱮᱫ ᱫᱚ ᱮᱱᱠᱷᱟᱱ ᱟᱨ ᱩᱱᱟᱹᱜ ᱥᱮᱛᱟᱜ ᱨᱮ ᱥᱚᱠᱛᱚ ᱥᱤᱥᱤᱨ ᱠᱚ ᱧᱩᱨᱩᱜ ᱠᱟᱱᱟ, ᱠᱩᱲᱦᱟᱹ ᱫᱟᱜ ᱱᱟᱦᱟᱜ, ᱮᱱᱠᱷᱟᱱ ᱚᱱᱟ ᱠᱚᱛᱮ ᱵᱚᱦᱚᱜ ᱠᱚ ᱦᱟᱹᱥᱩᱣᱟᱹᱧ ᱢᱮᱱᱟ ᱢᱟᱫᱟ ᱠᱚ, ᱛᱚ ᱢᱟᱫᱟ ᱠᱚ ᱤᱧ ᱢᱟ ᱞᱚᱜᱚᱱ ᱞᱚᱜᱚᱱ ᱫᱷᱟᱨᱟ ᱜᱮ ᱧᱟᱢᱤᱧᱟ, ᱚᱱᱟ ᱤᱫᱤ ᱛᱮ ᱵᱟᱹᱧ ᱪᱟᱞᱟᱣ ᱞᱮᱱᱟ᱾ ᱟᱫᱚ ᱱᱚᱰᱮ ᱪᱷᱟᱛᱚ ᱪᱮᱛᱟᱱ ᱨᱮᱜᱮ ᱱᱟᱦᱟᱜ ᱢᱤᱫ ᱰᱚᱸᱰᱮᱠ ᱱᱚᱜᱼᱚᱭ ᱡᱚᱜᱚ ᱵᱟᱲᱟ ᱠᱚᱫᱚᱧ ᱦᱩᱭ ᱠᱮᱜᱼᱟ᱾ ᱟᱨ ᱱᱚᱛᱮ ᱨᱮ ᱥᱯᱤᱠᱤᱝ ᱟᱹᱜᱩ ᱛᱚᱨᱟ ᱠᱟᱜ ᱟᱹᱧ, ᱛᱚ ᱱᱚᱣᱟ ᱠᱟᱹᱴᱤᱡ ᱫᱚᱱ ᱧᱚᱜᱟᱹᱧ, ᱮᱱᱮᱡ ᱧᱚᱜᱟᱹᱧ ᱠᱟᱹᱴᱤᱡ᱾ ᱱᱤᱛᱚᱝ ᱫᱚ ᱱᱚᱜᱼᱚᱭ ᱦᱩᱭ ᱵᱟᱲᱟ ᱠᱮᱜᱼᱟ ᱵᱚᱱ ᱟᱨ ᱱᱤᱛᱚᱝ ᱟᱬᱜᱚᱱᱟᱵᱚᱱ ᱨᱩᱢ ᱛᱮ᱾ ᱱᱚᱜᱼᱚᱭ ᱱᱚᱰᱮ ᱟᱴᱮᱫ ᱴᱷᱤᱠ ᱟᱠᱟᱫ, ᱱᱚᱜᱼᱚᱭ ᱱᱚᱣᱟ ᱠᱚ ᱥᱟᱢᱴᱟᱣ ᱦᱩᱭᱩᱜᱼᱟ ᱟᱨ ᱟᱨᱦᱚᱸ ᱨᱩᱢ ᱠᱚᱨᱮᱱᱟᱜ ᱠᱟᱹᱢᱤ ᱠᱚ ᱢᱮᱱᱟᱜ ᱟᱠᱟᱫ ᱜᱮᱭᱟ᱾ ᱛᱚ ᱟᱨ ᱱᱚᱣᱟ ᱥᱠᱤᱯᱤᱝ ᱮᱱᱮᱡ ᱠᱚᱫᱚ ᱥᱟᱞᱟᱥᱮᱢ ᱮᱱᱮᱡ ᱠᱷᱟᱱ ᱟᱹᱰᱤ ᱡᱳᱨ ᱞᱟᱸᱜᱟ ᱜᱮ ᱵᱩᱡᱷᱟᱹᱜᱼᱟ᱾ ᱛᱚ ᱱᱚᱝᱠᱟ ᱡᱚᱛᱚ ᱫᱤᱱ ᱜᱮ ᱮᱱᱮᱡ ᱟᱢ ᱛᱚ ᱴᱷᱤᱠ ᱜᱮ ᱵᱩᱡᱷᱟᱹᱜᱼᱟ ᱡᱟᱸᱜᱟ ᱠᱚᱦᱚᱸ᱾ ᱟᱨ ᱵᱟᱠᱷᱟᱱ ᱥᱟᱞᱟᱥᱮᱢ ᱫᱚᱱ ᱜᱚᱫ ᱠᱷᱟᱱᱮᱢ ᱵᱟᱨ ᱯᱮ ᱫᱤᱱ ᱫᱚ ᱯᱩᱨᱟᱹ ᱚᱠᱟ ᱛᱮᱦᱚᱸ ᱥᱮᱛᱟᱜ ᱨᱮ ᱵᱮᱨᱮᱫ ᱦᱚᱸ ᱟᱹᱰᱤ ᱟᱹᱲᱤᱥᱮᱢ ᱵᱩᱡᱷᱟᱹᱣᱟ᱾ ᱟᱨ ᱟᱵᱚ ᱢᱟ ᱪᱮᱛᱟᱱ ᱨᱮ ᱢᱮᱱᱟᱜ ᱵᱚᱱᱟ, ᱛᱚ ᱟᱬᱜᱚ ᱨᱟᱠᱟᱵ ᱦᱚᱸ ᱟᱹᱰᱤ ᱢᱩᱥᱠᱤᱞ ᱵᱩᱡᱷᱟᱹᱜᱼᱟ᱾ ᱛᱚ ᱫᱤᱱ ᱱᱚᱜᱼᱚᱭ ᱱᱚᱝᱠᱟᱢ ᱮᱱᱮᱡ ᱠᱷᱟᱱ ᱴᱷᱤᱠ ᱜᱮ ᱵᱩᱡᱷᱟᱹᱜᱼᱟ, ᱪᱮᱫ ᱚᱥᱩᱵᱤᱫᱷᱟ ᱦᱚᱸ ᱵᱟᱢ ᱵᱩᱡᱷᱟᱹᱣᱟ᱾ ᱟᱨ ᱦᱚᱲᱢᱚ ᱡᱚᱛᱚᱱ ᱫᱚ ᱟᱹᱰᱤ ᱜᱮ ᱫᱚᱨᱠᱟᱨ ᱠᱟᱱᱟ, ᱡᱚᱢ ᱧᱩ ᱟᱨ ᱱᱚᱣᱟ ᱱᱟᱦᱟᱜ ᱡᱟᱦᱟᱸ ᱛᱟᱲᱟᱢ ᱵᱟᱲᱟ, ᱫᱟᱹᱲ ᱵᱟᱲᱟ, ᱚᱱᱟ ᱠᱚᱦᱚᱸ ᱫᱚᱨᱠᱟᱨ ᱠᱟᱱ ᱜᱮᱭᱟ᱾ ᱛᱚ ᱱᱚᱜᱼᱚᱭ ᱱᱚᱰᱮ ᱵᱟᱡᱟᱨ ᱡᱟᱭᱜᱟ ᱞᱟᱹᱜᱤᱫ ᱛᱮ ᱱᱟᱦᱟᱜ, ᱟᱨ ᱚᱲᱟᱜ ᱨᱮᱢᱟ ᱚᱸᱰᱮ ᱢᱟ ᱪᱮᱫ ᱦᱚᱸ ᱱᱚᱣᱟ ᱠᱚ ᱛᱟᱲᱟᱢ ᱵᱟᱲᱟ ᱠᱚ ᱪᱮ ᱫᱟᱹᱲ ᱵᱟᱲᱟ ᱱᱚᱣᱟ ᱠᱚ ᱪᱮᱫ ᱦᱚᱸ ᱵᱟᱭ ᱫᱚᱨᱠᱟᱨᱟ᱾ ᱚᱸᱰᱮ ᱢᱟ ᱠᱟᱹᱢᱤ, ᱥᱮᱛᱟᱜ ᱵᱮᱨᱮᱫ ᱮᱱ ᱠᱷᱟᱱ ᱜᱮᱢ ᱡᱚᱜ ᱵᱟᱲᱟ ᱠᱚ, ᱛᱚ ᱚᱱᱠᱟ ᱜᱮ ᱟᱹᱰᱤ ᱜᱟᱱ ᱠᱟᱹᱢᱤ ᱠᱚ ᱛᱟᱦᱮᱸ ᱠᱚᱜᱼᱟ᱾ ᱮᱱᱠᱷᱟᱱ ᱤᱱᱟᱹ ᱠᱚᱛᱮ ᱜᱮ ᱢᱚᱨᱱᱤᱝ ᱣᱟᱠ ᱠᱚᱫᱚ ᱦᱩᱭᱩᱜᱼᱟ᱾ ᱛᱚ ᱱᱤᱛᱚᱝ ᱫᱚ ᱥᱮᱱ ᱞᱮᱱ ᱜᱮᱵᱚᱱ᱾ ᱤᱥᱤᱱ ᱵᱟᱲᱟ ᱠᱚᱫᱚ ᱛᱟᱵᱚᱱ ᱱᱚᱜᱼᱚᱭ ᱦᱩᱭ ᱜᱚᱫ ᱠᱮᱜᱼᱟᱹᱧ ᱛᱮᱦᱮᱧ ᱫᱚ ᱟᱬᱜᱟᱛ ᱨᱮ᱾ ᱟᱨ ᱛᱮᱦᱮᱧᱟᱜ ᱟᱭᱴᱮᱢ ᱫᱚ ᱦᱩᱭᱩᱜ ᱠᱟᱱᱟ, ᱱᱚᱛᱮ ᱨᱮ ᱟᱢᱞᱮᱴ ᱤᱧ ᱵᱮᱱᱟᱣ ᱠᱟᱜᱼᱟ᱾ ᱟᱨ ᱱᱚᱣᱟ ᱫᱚ ᱟᱹᱞᱩ, ᱢᱚᱴᱚᱨ, ᱡᱷᱤᱸᱜᱟᱹ, ᱜᱟᱡᱚᱨ, ᱵᱮᱸᱜᱟᱲ ᱠᱚ ᱢᱮᱥᱟ ᱢᱮᱥᱟᱧ ᱩᱛᱩ ᱟᱠᱟᱜᱼᱟ᱾ ᱛᱮᱦᱮᱧ ᱫᱚ ᱢᱟᱹᱰᱤ ᱫᱟᱠᱟ ᱟᱠᱟᱜᱼᱟᱹᱧ ᱱᱚᱜᱼᱚᱭ ᱛᱟᱨᱟᱝ᱾ ᱟᱨ ᱟᱬᱜᱟᱛ ᱨᱤᱧ ᱤᱥᱤᱱ ᱵᱟᱲᱟ ᱜᱚᱫ ᱠᱮᱜᱼᱟ᱾ ᱱᱤᱛᱚᱝ ᱡᱚᱢ ᱵᱟᱲᱟ ᱠᱟᱛᱮᱫ ᱟᱨᱦᱚᱸ ᱱᱚᱣᱟ ᱠᱚ ᱜᱟᱥᱟᱣ ᱵᱟᱲᱟ ᱠᱟᱜᱼᱟᱹᱧ᱾ ᱛᱚ ᱚᱱᱟ ᱤᱫᱤ ᱛᱮ ᱱᱟᱦᱟᱜ ᱟᱬᱜᱟᱛ ᱨᱮ, ᱢᱟᱱᱮ ᱛᱮᱦᱮᱧ ᱫᱚ ᱟᱬᱜᱟᱛ ᱨᱤᱧ ᱤᱥᱤᱱᱟ ᱟᱨ ᱟᱬᱜᱟᱛ ᱨᱮ ᱡᱚᱢ ᱵᱟᱲᱟ ᱠᱟᱛᱮᱫ ᱱᱚᱣᱟ ᱠᱚᱧ ᱜᱟᱥᱟᱣ ᱥᱟᱯᱷᱟ ᱠᱟᱜᱼᱟ᱾ ᱟᱨ ᱛᱮᱦᱮᱧ ᱫᱚ ᱱᱟᱦᱟᱜ ᱚᱲᱟᱜ ᱛᱮᱵᱚᱱ ᱪᱟᱞᱟᱜ ᱠᱟᱱᱟ ᱥᱚᱨᱦᱟᱭ ᱞᱟᱹᱜᱤᱫ ᱛᱮ᱾ ᱟᱨ ᱥᱚᱨᱦᱟᱭ ᱢᱮᱱᱟᱜ ᱱᱮᱜᱼᱮ ᱜᱟᱯᱟ, ᱦᱳᱭ, ᱛᱮᱦᱮᱧ ᱢᱟ ᱥᱳᱢᱵᱟᱨ ᱮᱱᱟ, ᱨᱚᱵᱤᱵᱟᱨ ᱥᱳᱢᱵᱟᱨ ᱥᱮᱱ ᱚᱠᱟ ᱞᱮᱠᱟ ᱵᱚᱱ ᱯᱟᱨᱟᱵᱚᱜ ᱠᱟᱱᱟ, ᱛᱚ ᱤᱱᱟᱹ ᱵᱷᱤᱛᱤᱨ ᱨᱮᱜᱮ ᱵᱚᱱ ᱯᱟᱨᱟᱵᱚᱜᱼᱟ, ᱨᱚᱵᱤᱵᱟᱨ ᱥᱳᱢᱵᱟᱨ ᱤᱱᱟᱹ ᱵᱷᱤᱛᱤᱨ ᱠᱚᱨᱮ ᱜᱮ᱾ ᱛᱚ ᱟᱵᱚ ᱫᱚ ᱱᱟᱦᱟᱜ ᱟᱢᱵᱟᱵᱟᱹᱥᱭᱟᱹ ᱨᱮᱜᱮ ᱵᱚᱱ ᱯᱟᱨᱟᱵᱚᱜ ᱠᱟᱱᱟ᱾ ᱟᱨ ᱱᱤᱛᱚᱝ ᱥᱮᱱᱚᱜ ᱞᱟᱹᱜᱤᱫ ᱛᱮ ᱱᱟᱦᱟᱜ ᱪᱮᱫ ᱠᱚ ᱥᱟᱢᱵᱟᱣ ᱵᱟᱲᱟ ᱠᱚ ᱟᱹᱣᱨᱤᱧ ᱥᱟᱢᱵᱟᱣᱟ, ᱛᱚ ᱱᱤᱛᱚᱝ ᱚᱱᱟ ᱠᱷᱟᱹᱛᱤᱨ ᱱᱟᱦᱟᱜ ᱞᱚᱜᱚᱱ ᱫᱷᱟᱨᱟ ᱡᱚᱢ ᱵᱟᱲᱟ ᱦᱩᱭᱩᱜ ᱠᱟᱱᱟ᱾ ᱟᱨ ᱥᱟᱢᱵᱟᱣ ᱵᱟᱲᱟᱭᱟᱹᱧ ᱛᱟᱵᱚᱱ᱾ ᱱᱤᱛᱚᱝ ᱫᱚ ᱱᱚᱜᱼᱚᱭ ᱫᱟᱠᱟ ᱠᱚᱫᱚ ᱡᱚᱢ ᱵᱟᱲᱟ ᱦᱩᱭᱮᱱᱟ ᱟᱨ ᱚᱲᱟᱜ ᱥᱮᱱᱚᱜ ᱞᱟᱹᱜᱤᱫ ᱛᱮ ᱥᱟᱯᱲᱟᱣ ᱵᱟᱲᱟ ᱦᱩᱭᱩᱜ ᱠᱟᱱᱟ᱾ ᱛᱚ ᱡᱚᱢ ᱧᱚᱜ ᱠᱟᱛᱮᱱ ᱜᱷᱟᱹᱲᱤᱡ ᱫᱷᱟᱨᱟ ᱜᱮ ᱦᱩᱭᱮᱱᱟ᱾ ᱱᱤᱛᱚᱝ ᱱᱚᱜᱼᱚᱭ 3:30 ᱦᱩᱭᱩᱜ ᱠᱟᱱᱟ ᱥᱚᱢᱚᱭ ᱠᱚᱫᱚ᱾ ᱟᱨ ᱱᱚᱛᱮ ᱨᱮ ᱱᱚᱜᱼᱚᱭ ᱟᱫᱷᱟᱱ ᱥᱟᱢᱟᱱ ᱠᱚᱫᱚᱧ ᱥᱟᱢᱵᱟᱣ ᱟᱠᱟᱫᱼᱟ, ᱥᱟᱢᱵᱟᱣ ᱨᱮᱰᱤ ᱜᱚᱫ ᱟᱠᱟᱫᱟᱹᱧ᱾ ᱛᱚ ᱟᱨ ᱛᱤᱱᱟᱹᱜ ᱜᱟᱱ ᱦᱟᱸᱜ ᱥᱟᱢᱟᱱ ᱠᱚ, ᱦᱳᱭ, ᱩᱭᱦᱟᱹᱨ ᱩᱭᱦᱟᱹᱨ ᱛᱮ ᱛᱤᱱᱟᱹᱜ ᱜᱟᱱ ᱟᱨ ᱵᱟᱹᱧ ᱥᱟᱢᱵᱟᱣ ᱪᱟᱵᱟ ᱟᱠᱟᱫᱼᱟ, ᱛᱚ ᱱᱚᱣᱟ ᱨᱮ ᱟᱨᱤᱧ ᱥᱟᱢᱵᱟᱣᱟ ᱱᱟᱦᱟᱜ᱾ ᱟᱨ ᱚᱱᱠᱟ ᱫᱚ ᱫᱷᱤᱱᱟᱹᱝ ᱟᱹᱭᱩᱵ ᱵᱚᱱ ᱥᱮᱱᱚᱜ ᱠᱟᱱᱟ ᱱᱟᱭᱤᱴ ᱨᱮ᱾ ᱟᱫᱚ ᱱᱤᱛᱚᱝ ᱨᱮᱜᱮ ᱱᱚᱜᱼᱚᱭ ᱦᱳᱭ, ᱱᱤᱛᱚᱜ ᱨᱮ ᱥᱟᱢᱵᱟᱣ ᱵᱟᱲᱟ, ᱱᱚᱣᱟ ᱠᱚ ᱥᱟᱢᱵᱟᱣ ᱵᱟᱲᱟ ᱴᱷᱤᱠ ᱠᱟᱜ ᱠᱷᱟᱱ ᱛᱚ ᱫᱷᱤᱱᱟᱹᱝ ᱥᱮᱱᱚᱜ ᱡᱚᱦᱚᱜ ᱚᱱᱠᱟ ᱦᱚᱨᱚᱵᱚᱨᱚ ᱵᱟᱝᱟ, ᱠᱷᱟᱹᱞᱤ ᱱᱤᱡᱮᱢ ᱥᱟᱯᱲᱟᱣ ᱵᱟᱲᱟᱭᱮᱱ ᱠᱷᱟᱱ ᱜᱮ ᱥᱮᱱ ᱦᱩᱭᱩᱜᱼᱟ ᱱᱟᱦᱟᱜ᱾ ᱟᱨ ᱠᱩᱲᱤ ᱢᱟ ᱵᱟᱰᱟᱭ ᱜᱮᱭᱟ ᱵᱚᱱ, ᱟᱹᱨᱥᱤ ᱨᱮ ᱵᱟᱨ ᱯᱮ ᱫᱷᱟᱣ ᱵᱟᱢ ᱧᱮᱞ ᱟᱠᱟᱱ ᱠᱷᱟᱱ ᱚᱲᱟᱜ ᱠᱷᱚᱱᱟᱜ ᱜᱮ ᱵᱟᱢ ᱚᱰᱚᱠᱚᱜᱼᱟ᱾ ᱟᱨ ᱪᱮᱫ ᱠᱚᱪᱚᱝ ᱜᱷᱟᱱᱮᱢ ᱟᱛᱨᱟᱢ ᱥᱮᱱᱚᱜᱼᱟ, ᱟᱨᱦᱚᱸᱢ ᱢᱮᱱᱟ, "ᱦᱟᱯᱮ ᱪᱮᱫ ᱪᱚᱝ ᱤᱧ ᱤᱭᱟᱹ ᱦᱤᱲᱤᱧ ᱜᱚᱫ ᱟᱠᱟᱫ ᱟᱹᱧ", ᱛᱚ ᱟᱨᱦᱚᱸᱢ ᱦᱮᱡ ᱨᱩᱣᱟᱹᱲᱚᱜᱼᱟᱢ᱾ ᱛᱚ ᱚᱱᱠᱟᱜ ᱟᱵᱚᱱ, ᱛᱚ ᱤᱧ ᱫᱩᱧ ᱚᱱᱠᱟᱜ ᱜᱮᱭᱟ, ᱟᱨ ᱚᱠᱚᱭ ᱠᱚ ᱛᱟᱵᱚᱱ ᱯᱮ ᱚᱱᱠᱟᱜᱼᱟ ᱪᱮ ᱵᱟᱝᱟ, ᱚᱱᱟ ᱫᱚ ᱡᱚᱛᱚ ᱦᱚᱲᱟᱜ ᱠᱟᱛᱷᱟ ᱫᱚ ᱵᱟᱹᱧ ᱢᱮᱱ ᱠᱮ ᱠᱟᱱᱟ᱾ ᱛᱚ ᱤᱧ ᱫᱩᱣᱟᱹᱨᱤᱧ ᱚᱰᱚᱠᱮᱱ ᱠᱷᱟᱱ ᱟᱨᱦᱚᱸ ᱪᱮᱫ ᱪᱚᱝ ᱤᱧ ᱩᱭᱦᱟᱹᱨ ᱜᱚᱫᱟ, ᱟᱨᱦᱚᱸᱧ ᱢᱮᱱᱟ, "ᱦᱟᱯᱮ ᱢᱤᱫ ᱰᱚᱸᱰᱮᱠ᱾" ᱛᱚ ᱤᱱᱠᱟᱹ ᱤᱱᱠᱟᱹ ᱛᱮᱜᱮ ᱟᱨ ᱜᱟᱹᱰᱤ ᱢᱟ ᱵᱟᱭ ᱛᱟᱺᱜᱤ ᱢᱮᱭᱟ᱾ ᱛᱚ ᱚᱱᱟ ᱤᱫᱤ ᱛᱮ ᱱᱟᱦᱟᱜ ᱱᱤᱛᱚᱜ ᱨᱮᱜᱮ ᱱᱚᱜᱼᱚᱭ ᱥᱟᱢᱵᱟᱣ ᱵᱟᱲᱟ ᱴᱷᱤᱠ ᱠᱮᱜᱼᱟᱹᱧ᱾ ᱟᱨ ᱤᱱᱟᱹ ᱫᱚ ᱡᱤᱨᱟᱹᱣ ᱵᱟᱲᱟ ᱧᱚᱜ ᱠᱟᱛᱮᱱ ᱟᱨ ᱫᱷᱤᱱᱟᱹᱝ ᱥᱟᱯᱲᱟᱣ ᱵᱟᱲᱟ ᱠᱟᱛᱮᱱ ᱟᱨᱦᱚᱸ ᱥᱮᱱ ᱦᱩᱭᱩᱜᱼᱟ ᱱᱟᱦᱟᱜ ᱜᱚᱴᱟ ᱧᱤᱫᱟᱹ᱾ ᱟᱨ ᱴᱚᱨᱚᱰᱟᱝ ᱤᱧ ᱤᱫᱤ ᱛᱟᱨᱟᱭᱮᱜᱼᱟ, ᱱᱚᱜᱼᱚᱭ ᱛᱟᱨᱟᱝ ᱤᱫᱤ ᱛᱟᱨᱟᱭᱟ᱾ ᱱᱚᱰᱮ ᱢᱟ ᱦᱟᱹᱠᱩ ᱵᱟᱹᱧ ᱜᱚᱡ ᱫᱟᱲᱮᱭᱟᱫ ᱠᱚᱣᱟ, ᱛᱚ ᱚᱲᱟᱜ ᱨᱮ ᱱᱤᱛᱚᱝ ᱢᱟ ᱱᱟᱦᱟᱜ ᱚᱱᱠᱟ ᱫᱟᱜ ᱫᱤᱱ ᱢᱟ ᱵᱟᱝ ᱠᱟᱱᱟ, ᱛᱚ ᱵᱟᱹᱭᱦᱟᱹᱲ ᱡᱟᱭᱜᱟ ᱠᱚᱨᱮ ᱱᱚᱝᱠᱟ, ᱦᱳᱭ, ᱦᱩᱲᱩ ᱤᱨᱚᱜ ᱡᱚᱦᱚᱜ ᱠᱚ, ᱛᱚ ᱫᱟᱜ ᱢᱟ ᱛᱟᱦᱮᱸ ᱧᱚᱜ ᱠᱚᱜ ᱜᱮᱭᱟ ᱵᱟᱹᱭᱦᱟᱹᱲ ᱡᱟᱭᱜᱟ ᱠᱚᱢᱟ᱾ ᱟᱫᱚ ᱚᱱᱟ ᱠᱚ ᱯᱷᱩᱲ ᱠᱟᱛᱮᱱ ᱢᱟ, ᱦᱳᱭ, ᱯᱷᱩᱲ ᱠᱟᱛᱮᱱ ᱵᱚᱱ ᱤᱨᱟ᱾ ᱟᱫᱚ ᱚᱱᱟ ᱨᱮᱜᱮ ᱱᱟᱦᱟᱜ ᱤᱧ ᱚᱰᱟᱣ ᱠᱟᱜᱼᱟ᱾ ᱩᱱ ᱡᱚᱦᱚᱜ ᱦᱟᱹᱠᱩ ᱠᱚᱦᱚᱸ ᱠᱚ ᱯᱟᱲᱟᱜ ᱜᱮᱭᱟ, ᱩᱱ ᱡᱚᱦᱚᱜ ᱠᱚ ᱚᱰᱟᱣ ᱵᱟᱲᱟᱭ ᱜᱮᱭᱟ ᱠᱚ, ᱛᱚ ᱩᱱ ᱡᱚᱦᱚᱜ ᱜᱮ ᱱᱟᱦᱟᱜ ᱤᱧ ᱚᱰᱟᱣᱟ ᱤᱧ ᱦᱚᱸ᱾ ᱚᱱᱟ ᱯᱷᱩᱲ ᱜᱤᱰᱤ ᱠᱟᱜ ᱫᱚ ᱱᱟᱦᱟᱜ ᱵᱚᱱ, ᱤᱧ ᱚᱰᱟᱣ ᱠᱟᱜᱼᱟ ᱱᱟᱦᱟᱜ᱾ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱱᱚᱜᱼᱚ ᱱᱚᱝᱠᱟ ᱜᱮ ᱛᱟᱦᱮᱸ ᱠᱟᱱᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱯᱮ ᱱᱟᱦᱟᱜ᱾ ᱟᱨ ᱥᱚᱨᱦᱟᱭ ᱦᱚᱸ ᱚᱠᱚᱭ ᱠᱚᱫᱚ ᱟᱢᱵᱟᱵᱟᱹᱥᱭᱟᱹ ᱨᱮᱵᱚᱱ ᱥᱚᱨᱦᱟᱭᱚᱜ ᱠᱟᱱᱟ, ᱚᱠᱚᱭ ᱠᱚᱫᱚ ᱠᱩᱱᱟᱹᱢᱤ ᱨᱮ, ᱛᱚ ᱟᱵᱚ ᱫᱚ ᱱᱟᱦᱟᱜ ᱟᱢᱵᱟᱵᱟᱹᱥᱭᱟᱹ ᱨᱮᱜᱮ ᱵᱚᱱ ᱥᱚᱨᱦᱟᱭᱚᱜ ᱠᱟᱱᱟ᱾ ᱟᱨ ᱚᱠᱟ ᱥᱮᱱ ᱚᱠᱟ ᱞᱮᱠᱟ ᱵᱚᱱ ᱥᱚᱨᱦᱟᱭᱚᱜ ᱠᱟᱱᱟ, ᱠᱚᱢᱮᱱᱴ ᱠᱟᱛᱮ ᱞᱟᱹᱭ ᱯᱮ ᱱᱟᱦᱟᱜ᱾ ᱟᱨ ᱱᱤᱛᱚᱜ ᱢᱟ ᱵᱟᱵᱚᱱ ᱥᱮᱱᱚᱜ ᱠᱟᱱᱟ ᱱᱟᱦᱟᱜ, ᱫᱷᱤᱱᱟᱹᱝ ᱧᱤᱫᱟᱹ ᱡᱚᱦᱚᱜ ᱵᱚᱱ ᱥᱮᱱᱚᱜ ᱠᱟᱱᱟ, ᱛᱚ ᱜᱟᱯᱟ ᱥᱮᱛᱟᱜ ᱩᱛᱟᱹᱨ ᱵᱚᱱ ᱥᱮᱴᱮᱨᱚᱜᱼᱟ ᱱᱟᱦᱟᱜ᱾ ᱟᱨ ᱚᱠᱚᱭ ᱠᱚ ᱡᱩᱫᱤ ᱛᱟᱵᱚᱱ ᱪᱮᱱᱮᱞ ᱨᱮᱯᱮ ᱱᱟᱣᱟ ᱜᱮᱭᱟ, ᱮᱱᱠᱷᱟᱱ ᱥᱟᱵᱥᱠᱨᱟᱭᱤᱵ ᱠᱟᱜ ᱯᱮ᱾ ᱟᱨᱦᱚᱸ ᱱᱚᱝᱠᱟ ᱜᱮ ᱟᱯᱮ ᱠᱚ ᱞᱟᱹᱜᱤᱫ ᱛᱮ ᱱᱟᱣᱟ ᱱᱟᱣᱟ ᱵᱞᱚᱜ ᱵᱷᱤᱰᱤᱭᱳᱧ ᱟᱹᱜᱩᱭᱟ ᱟᱹᱛᱩ ᱫᱤᱥᱚᱢ ᱠᱚᱨᱮᱱᱟᱜ, ᱟᱨ ᱪᱮᱫ ᱞᱮᱠᱟ ᱵᱚᱱ ᱥᱚᱨᱦᱟᱭᱚᱜ ᱠᱟᱱᱟ ᱱᱟᱦᱟᱜ᱾ ᱪᱮᱫ ᱥᱚᱨᱦᱟᱭ ᱢᱟ ᱪᱮᱫ ᱢᱤᱫ ᱜᱮᱵᱚᱱ ᱥᱚᱨᱦᱟᱭᱚᱜᱼᱟ, ᱛᱚ ᱨᱟᱹᱥᱠᱟᱹ ᱵᱷᱮᱜᱟᱨ ᱵᱷᱮᱜᱟᱨ ᱜᱮ ᱛᱟᱦᱮᱸ ᱠᱚᱜᱼᱟ᱾ ᱛᱚ ᱟᱞᱮ ᱥᱮᱱ ᱪᱮᱫ ᱞᱮᱠᱟ ᱱᱟᱦᱟᱜ ᱞᱮ ᱨᱟᱹᱥᱠᱟᱹᱭᱮᱫᱼᱟ ᱥᱚᱨᱦᱟᱭ ᱠᱚᱨᱮ, ᱛᱚ ᱚᱱᱟ ᱠᱚ ᱧᱮᱞ ᱦᱚᱪᱚ ᱵᱚᱱᱟᱹᱧ ᱱᱟᱦᱟᱜ᱾ ᱛᱚ ᱥᱟᱵᱥᱠᱨᱟᱭᱤᱵ ᱧᱚᱜ ᱠᱟᱜ ᱯᱮ ᱛᱟᱵᱚᱱ, ᱟᱨ ᱱᱚᱰᱮ ᱜᱮ ᱱᱟᱦᱟᱜ ᱵᱚᱱ ᱢᱩᱪᱟᱹᱫ ᱠᱟᱜ ᱠᱟᱱᱟ᱾ ᱟᱨ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾